আমি সমাজকে এই জন্যই পাত্তা দিই না, কারণ হচ্ছে না আমার খাওয়ার খরচা চালায়, না আমার মেডিকেল খরচা চালায়, না আমাকে লাইফে কিছু করতে সাহায্য করতে, কিচ্ছু করতে সাহায্য করেনি। One drunk man is more intelligent than three women with PhDs. Thank you so much. Thank you so much. Thank you so much. That's the ᱟᱢᱟᱜ ᱦᱚᱲᱢᱚ ᱨᱮ ᱡᱟᱦᱟᱸ ᱢᱟᱭᱟᱢ ᱢᱮᱱᱟᱜᱼᱟ, ᱚᱱᱟ ᱫᱚ ᱥᱟᱱᱛᱟᱲᱟᱜ ᱢᱟᱭᱟᱢ ᱠᱟᱱᱟ᱾ ᱚᱱᱟ ᱞᱮᱠᱟᱛᱮ ᱟᱢ ᱥᱚᱢᱟᱡᱽ ᱵᱟᱢ ᱯᱟᱸᱡᱟᱭᱮᱫ ᱨᱮ, ᱥᱚᱢᱟᱡᱽ ᱫᱚ ᱟᱢ ᱫᱚᱭ ᱯᱟᱸᱡᱟᱭᱮᱫ ᱢᱮᱜᱮᱭᱟᱭ᱾ बात तो सही है। दौड़ना तो पड़ता है। ᱮ ᱵᱤᱴᱤ ᱦᱚᱯᱚᱱ ᱵᱤᱴᱤ, ᱱᱟᱞᱚᱢ ᱞᱟᱸᱫᱟᱭ ᱠᱷᱤᱴᱤ ᱠᱷᱤᱴᱤ, ᱡᱟᱹᱛ ᱯᱟᱹᱨᱥᱤ ᱵᱤᱴᱤ ᱱᱤᱞᱚᱢᱚᱜ ᱠᱟᱱ᱾ ᱛᱚ ᱱᱚᱣᱟ ᱥᱮᱨᱮᱧ ᱨᱮᱱᱟᱜ ᱢᱟᱱᱮ ᱫᱚ ᱪᱮᱫ ᱠᱟᱱᱟ, ᱵᱩᱡᱷᱟᱹᱣ ᱟᱠᱟᱫ ᱜᱮᱭᱟ ᱠᱤ? ᱡᱟᱦᱟᱸ ᱞᱮᱠᱟᱢ ᱨᱚᱲᱮᱫ ᱠᱟᱱᱟ, ᱛᱟᱦᱞᱮ ᱱᱚᱣᱟ ᱞᱮᱠᱟᱛᱮ ᱥᱚᱢᱟᱡᱽ ᱛᱤᱱᱟᱹᱜ ᱟᱢ ᱱᱤᱞᱚᱢᱮᱫ ᱠᱟᱱᱟ ᱛᱟᱦᱞᱮ? ᱦᱮ ᱪᱟᱸᱫᱩ, ᱦᱮ ᱵᱚᱸᱜᱟ, ᱟᱢ ᱫᱚ ᱚᱠᱚᱭ ᱵᱩᱡᱷᱟᱹᱣ ᱢᱟ? ᱯᱟᱞᱮᱱ ᱜᱮ ᱫᱤᱯᱚᱠ ᱦᱟᱸᱥᱫᱟ ᱟᱨ ᱟᱢᱟᱜ ᱢᱟ ᱡᱷᱩᱸᱰᱤ ᱛᱟᱢᱟ ᱞᱟᱝ ᱵᱩᱡᱷᱟᱹᱣ᱾ ᱟᱢᱨᱮᱱ ᱩᱱᱤ ᱡᱮ ᱪᱩᱱᱩ ᱠᱩᱰᱩ ᱢᱮᱱᱟᱭ ᱛᱟᱢᱟ ᱵᱟᱝ? ᱢᱮᱱ ᱠᱟᱜ ᱠᱚ, ᱟᱢᱟᱜ ᱨᱚᱲ, ᱟᱢᱟᱜ ᱵᱮᱵᱚᱦᱟᱨ, ᱟᱢᱟᱜ ᱜᱩᱱ ᱜᱮ ᱟᱢᱟᱜ ᱯᱚᱨᱤᱪᱚᱭ᱾ ᱛᱟᱦᱞᱮ ᱟᱢᱟᱜ ᱨᱚᱲ, ᱟᱢᱟᱜ ᱜᱩᱱ, ᱟᱢᱟᱜ ᱵᱮᱵᱚᱦᱟᱨ ᱫᱚ ᱚᱠᱟ ᱞᱮᱠᱟ? ᱟᱢᱟᱜ ᱯᱚᱨᱤᱪᱚᱭ ᱫᱚ ᱪᱮᱫ ᱛᱟᱦᱞᱮ? कैसे कैसे लोग रहते हैं यार यहाँ पर। ᱚᱱᱟ ᱫᱤᱯᱚᱠ ᱦᱟᱸᱥᱫᱟ, ᱟᱢ ᱫᱚ ᱪᱮᱫ ᱠᱚᱱᱴᱮᱱᱴ ᱠᱨᱤᱭᱮᱴᱟᱨ ᱠᱟᱱᱟᱢ? ᱯᱟᱜᱽᱞᱤ ᱠᱩᱲᱤ ᱵᱟᱝᱠᱷᱟᱱ ᱡᱚᱢ ᱫᱟᱠᱟ ᱵᱟᱝ ᱦᱟᱡᱟᱢᱚᱜ ᱠᱟᱱ ᱛᱟᱢᱟ᱾ ᱱᱤᱡᱮᱨ ᱛᱮ ᱠᱚᱱᱴᱮᱱᱴ ᱥᱮᱸᱫᱽᱨᱟᱭ ᱢᱮ ᱟᱨ ᱩᱥᱠᱮ ᱵᱟᱫ ᱢᱟᱱᱮ ᱡᱟᱦᱟᱸ ᱫᱚ ᱡᱟᱦᱟᱸ ᱞᱮᱠᱟ ᱤᱧ ᱛᱤᱱ ᱥᱚᱢᱚᱭ ᱪᱤᱰᱤᱨ ᱦᱚᱴᱚ ᱠᱟᱜᱼᱟ, ᱤᱧᱟᱹᱜ ᱪᱤᱰᱤᱨ ᱢᱟᱱᱮ ᱡᱚᱡᱚᱢ ᱞᱟᱹᱜᱤᱫ ᱤᱱᱟᱹᱜ ᱜᱟᱱ ᱜᱮ ᱟᱯᱮ ᱫᱚ ᱥᱟᱥᱛᱟ ᱯᱮ ᱵᱟᱯ᱾ ᱟᱢ ᱫᱚ ᱛᱟᱦᱞᱮ ᱚᱱᱠᱟ ᱠᱷᱟᱱ ᱫᱚ ᱤᱧᱟᱹᱜ ᱡᱩᱫᱤ ᱠᱳᱱᱳ ᱠᱚᱱᱴᱮᱱᱴ ᱵᱟᱹᱱᱩᱜᱼᱟ, ᱛᱟᱦᱞᱮ ᱟᱢᱟᱜ ᱠᱚᱱᱴᱮᱱᱴ ᱫᱚ ᱪᱮᱫᱟᱜ ᱞᱚᱵᱚ ᱦᱟᱸᱥᱫᱟᱭ ᱦᱩᱭ ᱞᱮᱱᱟ ᱩᱱᱨᱮ? ᱟᱢ ᱫᱚ ᱠᱤ ᱜᱚᱵᱷᱢᱮᱱᱴ ᱮ ᱱᱳᱴᱤᱥ ᱟᱫ ᱢᱮ ᱛᱟᱦᱮᱱᱟ ᱡᱮ ᱞᱚᱵᱚ ᱦᱟᱸᱥᱫᱟ ᱨᱳᱥᱴ ᱮᱢᱮ, ᱞᱚᱵᱚ ᱦᱟᱸᱥᱫᱟ ᱟᱢᱟᱜ ᱢᱚᱱ ᱢᱚᱨᱡᱤ ᱤᱪᱪᱷᱟᱹ ᱢᱚᱛᱚ ᱮᱜᱮᱨ ᱢᱮ ᱵᱟᱹᱲᱤᱡ ᱵᱟᱹᱲᱤᱡ ᱠᱟᱛᱷᱟ ᱛᱮ? ये बड़ी अच्छी बात कही आप। ᱛᱟᱦᱞᱮ ᱠᱟᱛᱷᱟ ᱫᱚ ᱦᱩᱭᱩᱜ ᱠᱟᱱᱟ ᱱᱚᱣᱟ ᱡᱮ ᱟᱢ ᱦᱚᱸ ᱮᱴᱟᱜ ᱦᱚᱲᱟᱜ ᱯᱟᱨᱥᱚᱱᱟᱞ ᱞᱟᱭᱤᱯᱷ ᱨᱮ, ᱮᱴᱟᱜ ᱦᱚᱲᱟᱜ ᱵᱷᱤᱰᱤᱭᱳ ᱨᱮ, ᱮᱴᱟᱜ ᱦᱚᱲᱟᱜ ᱠᱮᱪᱟᱞ ᱨᱮ ᱟᱢ ᱪᱮᱫᱟᱜ ᱤᱱᱴᱟᱨᱯᱷᱮᱭᱟᱨ ᱮᱫ ᱠᱟᱱᱟᱢ? ᱟᱢᱟᱜ ᱠᱚᱱᱴᱮᱱᱴ ᱫᱚ ᱠᱤ ᱠᱷᱟᱹᱞᱤ ᱮᱜᱮᱨ ᱜᱮ ᱥᱮ ᱪᱮᱫ? ᱦᱚᱲᱮᱢ ᱮᱜᱮᱨ ᱵᱟᱲᱟ ᱠᱚᱣᱟ, ᱱᱚᱣᱟ ᱜᱮᱛᱟᱢ ᱠᱚᱱᱴᱮᱱᱴ? ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱭᱢᱟ ᱟᱭᱢᱟ ᱥᱟᱱᱟᱢ ᱠᱚᱜᱮ ᱥᱟᱨᱦᱟᱣ, ᱪᱮᱫᱟᱜ ᱥᱮ ᱵᱷᱤᱰᱤᱭᱳ ᱤᱱᱟᱹᱜ ᱤᱱᱟᱹᱜ ᱫᱩᱞᱟᱹᱲ ᱯᱮ ᱪᱟᱞᱟᱹᱧ ᱠᱟᱱᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱛᱮᱦᱮᱧᱟᱜ ᱵᱷᱤᱰᱤᱭᱳ ᱫᱚ ᱟᱹᱰᱤ ᱫᱤᱱ ᱛᱟᱭᱚᱢ ᱱᱟᱦᱟᱜ ᱦᱩᱭᱩᱜ ᱠᱟᱱᱟ, ᱟᱹᱰᱤ ᱫᱤᱱ ᱞᱮᱴ ᱠᱟᱛᱮ ᱛᱮᱦᱮᱧᱟᱜ ᱵᱷᱤᱰᱤᱭᱳ ᱫᱚᱧ ᱵᱮᱱᱟᱣᱮᱫ ᱠᱟᱱᱟ᱾ ᱛᱮᱦᱮᱧ ᱫᱚ ᱯᱟᱜᱽᱞᱤ ᱠᱩᱲᱤ ᱵᱟᱨᱮᱛᱮ ᱱᱟᱦᱟᱜ ᱵᱚᱱ ᱠᱟᱛᱷᱟᱭᱟ, ᱡᱟᱦᱟᱸ ᱫᱚ ᱟᱹᱰᱤ ᱜᱟᱱ ᱵᱷᱤᱰᱤᱭᱳ ᱨᱮ ᱤᱧᱮ ᱨᱳᱥᱴ ᱠᱤᱫᱤᱧᱟ, ᱤᱧᱟᱹᱜ ᱵᱟᱨᱮᱛᱮ ᱟᱹᱰᱤ ᱜᱟᱱ ᱚᱱᱠᱟᱱ ᱠᱤᱪᱷᱩ ᱠᱤ ᱨᱚᱲ ᱠᱮᱜᱼᱟᱭ, ᱡᱟᱦᱟᱸ ᱫᱚ ᱢᱟᱱᱮ ᱵᱟᱝ ᱥᱟᱦᱟᱜ ᱞᱮᱠᱟ᱾ ᱟᱨ ᱟᱯᱮ ᱯᱮ ᱵᱟᱲᱟᱭ ᱜᱮᱭᱟ ᱡᱮ ᱤᱧ ᱤᱧᱟᱹᱜ ᱵᱷᱤᱰᱤᱭᱳ ᱨᱮ ᱮᱜᱮᱨ ᱫᱚ ᱵᱟᱹᱧ ᱮᱜᱮᱨᱟ, ᱡᱮᱴᱟ ᱡᱮᱱᱩᱭᱤᱱ ᱠᱟᱱᱟ ᱥᱮᱴᱟ ᱠᱚᱜᱮ ᱱᱟᱦᱟᱜ ᱤᱧ ᱨᱚᱲᱟᱹᱧ᱾ ᱟᱨ ᱤᱱᱟᱹ ᱠᱚ ᱵᱷᱤᱰᱤᱭᱳ ᱤᱱᱟᱹ ᱞᱟᱦᱟᱨᱮ ᱡᱟᱦᱟᱸᱧ ᱵᱮᱱᱟᱣ ᱞᱮᱫ ᱟᱹᱧ, ᱡᱮᱱᱩᱭᱤᱱ ᱠᱟᱛᱷᱟ ᱠᱚᱧ ᱨᱚᱲ ᱞᱮᱫ ᱟᱹᱧ, ᱤᱱᱟᱹ ᱤᱫᱤ ᱠᱟᱛᱮ ᱱᱟᱦᱟᱜ ᱮᱢᱚᱱ ᱮᱢᱚᱱ ᱠᱟᱛᱷᱟ ᱠᱚᱭ ᱨᱚᱲ ᱠᱟᱜᱼᱟᱭ ᱡᱮ ᱵᱟᱝ ᱥᱟᱦᱟᱜ ᱞᱮᱠᱟ᱾ ᱛᱚ ᱤᱧ ᱵᱟᱲᱟᱭ ᱟᱹᱰᱤ ᱜᱟᱱ ᱦᱚᱲ ᱤᱧᱟᱹᱜ ᱵᱷᱤᱰᱤᱭᱳ ᱧᱮᱞ ᱞᱟᱹᱜᱤᱫ ᱯᱮ ᱛᱤᱸᱜᱩ ᱟᱠᱟᱱ ᱛᱟᱦᱮᱱᱟ, ᱠᱚᱢᱮᱱᱴ ᱱᱚᱝᱠᱟ ᱦᱤᱡᱩᱜ ᱠᱟᱱ ᱛᱟᱦᱮᱱᱟ, ᱦᱳᱣᱟᱴᱥᱮᱯ ᱨᱮ ᱟᱹᱰᱤ ᱜᱟᱱ ᱦᱚᱲ ᱯᱮ ᱥᱮᱭᱟᱨ ᱠᱟᱣᱫᱤᱧᱟ, ᱵᱷᱤᱰᱤᱭᱳ ᱠᱚᱯᱮ ᱥᱮᱭᱟᱨ ᱠᱟᱣᱫᱤᱧᱟ, ᱞᱤᱝᱠ ᱠᱚᱯᱮ ᱥᱮᱭᱟᱨ ᱠᱟᱣᱫᱤᱧᱟ ᱡᱮ ᱦᱚᱸᱜᱼᱚᱭ ᱱᱚᱝᱠᱟ ᱯᱟᱜᱽᱞᱤ ᱠᱩᱲᱤ ᱟᱢᱮ ᱨᱳᱥᱴ ᱠᱟᱜ ᱢᱮᱭᱟᱭ᱾ ᱛᱚ ᱟᱭᱢᱟ ᱟᱭᱢᱟ ᱥᱟᱨᱦᱟᱣ ᱤᱧ ᱱᱚᱝᱠᱟ ᱫᱩᱞᱟᱹᱲ ᱤᱢᱟᱹᱧ ᱞᱟᱹᱜᱤᱫ᱾ ᱛᱚ ᱛᱮᱦᱮᱧᱟᱜ ᱵᱷᱤᱰᱤᱭᱳ ᱟᱹᱰᱤ ᱥᱟᱹᱨᱤᱜᱮ ᱞᱮᱴ ᱦᱩᱭᱩᱜ ᱠᱟᱱᱟ ᱵᱮᱱᱟᱣ ᱛᱮ, ᱛᱚ ᱤᱠᱟᱹᱧ ᱠᱷᱚᱡᱚᱜ ᱠᱟᱱᱟ ᱚᱱᱟ ᱞᱟᱹᱜᱤᱫ᱾ ᱛᱚ ᱪᱚᱞᱚ ᱛᱮᱦᱮᱧᱟᱜ ᱵᱷᱤᱰᱤᱭᱳ ᱨᱮ ᱟᱨ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱮᱦᱚᱵ ᱠᱟᱜ ᱜᱮ᱾ ᱤᱱᱟᱹᱜ ᱡᱚᱠᱷᱚᱱ ᱟᱢᱮᱢ ᱦᱟᱹᱥᱩᱭᱮᱫ ᱢᱮᱭᱟ ᱤᱧᱟᱹᱜ ᱚᱲᱟᱜ, ᱤᱧᱟᱹᱜ ᱫᱩᱠ ᱫᱩᱣᱟᱹᱨ ᱧᱮᱞ ᱠᱟᱛᱮ, 35-30 ᱦᱟᱡᱟᱨ ᱴᱟᱠᱟ ᱤᱧᱟᱹᱜ ᱚᱲᱟᱜ ᱨᱮᱱᱟᱜ ᱠᱷᱚᱨᱪᱟ ᱢᱮᱱᱟᱜ ᱛᱤᱧᱟᱹ, ᱚᱱᱟᱢ ᱮᱢ ᱛᱤᱧᱟᱹ᱾ ᱱᱤᱭᱟᱹ ᱚᱲᱟᱜ ᱨᱮᱱᱟᱜ ᱨᱩᱢ ᱨᱮᱱᱟᱜ ᱵᱷᱟᱲᱟ ᱵᱷᱟᱹᱭ 10-15 ᱦᱟᱡᱟᱨ ᱴᱟᱠᱟ ᱢᱮᱱᱟᱜᱼᱟ᱾ ᱱᱤᱭᱟᱹ ᱚᱲᱟᱜ ᱨᱩᱢ ᱨᱮᱱᱟᱜ ᱯᱚᱭᱥᱟ ᱨᱮᱱᱟᱜ ᱮᱢ ᱦᱚᱴᱚ ᱠᱟᱜ ᱢᱮ᱾ ᱤᱧ ᱪᱟᱞᱟᱜ ᱠᱟᱹᱱᱟᱹᱧ, ᱦᱤᱡᱩᱜ ᱠᱟᱹᱱᱟᱹᱧ, ᱠᱚᱢ ᱥᱮ ᱠᱚᱢ 50-60 ᱦᱟᱡᱟᱨ ᱴᱟᱠᱟ ᱨᱮᱱᱟᱜ ᱤᱧᱟᱹᱜ ᱠᱷᱚᱨᱪᱟ ᱢᱮᱱᱟᱜ ᱛᱤᱧᱟᱹ ᱢᱟᱹᱦᱱᱟᱹ ᱯᱤᱪᱷᱟᱹ᱾ ᱡᱩᱫᱤ ᱟᱡ 50-60 ᱦᱟᱡᱟᱨ ᱴᱟᱠᱟ ᱡᱩᱫᱤ ᱢᱟᱹᱦᱱᱟᱹ ᱨᱮ ᱟᱡ ᱯᱟᱨᱥᱚᱱᱟᱞ ᱟᱡ ᱯᱤᱪᱷᱟᱹ ᱨᱮ ᱠᱷᱚᱨᱪᱟᱭᱮᱫ ᱠᱟᱱᱟ, ᱛᱟᱦᱞᱮ ᱪᱮᱫ ᱟᱡ ᱫᱚ ᱵᱤᱥᱞᱟᱹᱨᱤ ᱫᱟᱜ ᱛᱮ ᱫᱷᱟᱲᱟᱭ ᱟᱹᱨᱩᱵᱚᱜ ᱠᱟᱱᱟ? ᱟᱨᱦᱚᱸ ᱢᱚᱱᱮᱨᱮ ᱱᱚᱣᱟ ᱠᱩᱠᱞᱤ ᱦᱤᱡᱩᱜ ᱠᱟᱱ ᱛᱤᱧᱟᱹ ᱡᱮ ᱟᱡᱟᱜ ᱚᱲᱟᱜ ᱨᱮ ᱤᱱᱟᱹᱜ ᱰᱷᱮᱨ ᱦᱚᱲ ᱢᱮᱱᱟᱜ ᱟᱠᱟᱫ ᱠᱚᱣᱟ, ᱟᱡ ᱜᱮ ᱤᱱᱠᱟᱢ ᱫᱟ ᱟᱨ ᱯᱩᱨᱟᱹ ᱯᱷᱮᱢᱤᱞᱤ ᱪᱟᱞᱟᱜ, ᱤᱧᱟᱹᱜ ᱤᱱᱠᱟᱢ ᱠᱚ ᱡᱚᱢᱮᱫ ᱠᱷᱟᱹᱛᱤᱨ ᱛᱮᱜᱮ ᱦᱚᱭᱛᱳ ᱯᱟᱞᱮᱱ ᱚᱲᱟᱜ ᱨᱮᱱ ᱦᱚᱲ ᱦᱚᱭᱛᱳ ᱩᱱᱤ ᱵᱟᱠᱚ ᱢᱮᱛᱟᱭ ᱠᱟᱱᱟ ᱪᱮᱫ᱾ ᱯᱟᱞᱮᱱ ᱚᱱᱟ ᱠᱷᱟᱹᱛᱤᱨ ᱛᱮᱜᱮ ᱩᱱᱤ ᱥᱳᱥᱟᱞ ᱢᱤᱰᱤᱭᱟ ᱨᱮ ᱦᱮᱡ ᱠᱟᱛᱮ ᱦᱚᱸᱜᱼᱚᱭ ᱡᱮ ᱵᱚᱠᱟᱜ ᱠᱟᱱ, ᱦᱚᱸᱜᱼᱚᱭ ᱡᱮ ᱮᱜᱮᱨᱮᱫ ᱠᱟᱱ, ᱚᱱᱟ ᱞᱟᱹᱜᱤᱫ ᱛᱮᱜᱮ ᱤᱱᱟᱹ ᱵᱟᱲᱟᱣᱟ ᱤᱱᱟᱹ ᱥᱟᱦᱟᱥ ᱮ ᱧᱟᱢᱮᱫ ᱠᱟᱱᱟᱭ᱾ ᱱᱚᱝᱠᱟᱱ ᱟᱹᱰᱤᱜᱟᱱ ᱠᱩᱠᱞᱤ ᱜᱮ ᱤᱧᱟᱹᱜ ᱢᱚᱱᱮ ᱨᱮ ᱦᱤᱡᱩᱜ ᱠᱟᱱᱟ, ᱟᱯᱮ ᱠᱚᱣᱟᱜ ᱢᱚᱱᱮ ᱨᱮᱦᱚᱸ ᱦᱮᱡ ᱟᱠᱟᱱᱟ᱾ ᱟᱨ ᱤᱱᱟᱹ ᱞᱟᱦᱟ ᱨᱮᱦᱚᱸ ᱟᱹᱰᱤᱜᱟᱱ ᱦᱚᱲ ᱱᱚᱣᱟ ᱤᱫᱤ ᱠᱟᱛᱮ ᱠᱟᱛᱷᱟ ᱦᱚᱸᱠᱚ ᱨᱚᱲ ᱟᱠᱟᱫᱼᱟ ᱡᱮ ᱢᱤᱫ ᱦᱚᱲᱟᱜ ᱠᱷᱚᱨᱪᱟ ᱡᱩᱫᱤ 50-60 ᱦᱟᱡᱟᱨ ᱴᱟᱠᱟ ᱦᱩᱭ ᱫᱟᱲᱮᱭᱟᱜᱼᱟ, ᱛᱟᱦᱞᱮ ᱩᱱᱤᱭᱟᱜ ᱤᱱᱠᱟᱢ ᱫᱚ ᱛᱤᱱᱟᱹᱜ ᱛᱟᱭ? ᱟᱨ ᱤᱱᱟᱹ ᱰᱷᱮᱨ ᱴᱟᱠᱟ, ᱛᱟᱦᱞᱮ 1.5-2 ᱞᱟᱠᱷ ᱴᱟᱠᱟ ᱢᱟᱹᱦᱱᱟᱹ ᱨᱮ ᱩᱱᱤᱭᱟᱜ ᱤᱱᱠᱟᱢ ᱢᱮᱱᱟᱜ ᱛᱟᱭᱟ, ᱛᱚ ᱤᱱᱟᱹ ᱰᱷᱮᱨ ᱴᱟᱠᱟ ᱤᱱᱠᱟᱢ ᱦᱮᱡ ᱟᱭ ᱠᱟᱱᱟ ᱚᱠᱟ ᱠᱷᱚᱱᱟᱜ? ᱪᱮᱫ ᱞᱮᱠᱟᱛᱮ ᱩᱱᱤ ᱫᱚ ᱤᱱᱠᱟᱢ? ᱚᱱᱮ ᱡᱮ ᱦᱚᱭᱚ ᱨᱮᱡᱟᱨ ᱡᱮ ᱫᱮᱠᱷᱟᱣᱮᱫ ᱠᱟᱱ, ᱚᱱᱟ ᱨᱮᱡᱟᱨ, ᱚᱱᱟ ᱜᱮᱛᱟᱭ ᱠᱟᱹᱢᱤ ᱥᱮ ᱪᱮᱫ? ᱚᱱᱟ ᱦᱚᱭᱚ ᱥᱟᱯᱷᱟ ᱵᱟᱲᱟᱭ ᱜᱮᱛᱟᱭ ᱠᱟᱹᱢᱤ᱾ ᱛᱟᱦᱞᱮ ᱱᱤᱥᱪᱚᱭ ᱦᱚᱭᱛᱳ ᱟᱭᱟᱜ ᱡᱟᱦᱟᱸᱭ ᱢᱮᱱᱮᱫ ᱠᱟᱱᱟᱭ ᱞᱟᱛᱟᱨ ᱨᱮᱭᱟᱜ ᱩᱵ ᱦᱚᱭᱚ ᱨᱮᱱᱟᱜ ᱠᱟᱛᱷᱟ, ᱥᱟᱹᱨᱤ ᱜᱮ ᱯᱟᱥᱮᱡ ᱚᱱᱟ ᱜᱮ ᱩᱱᱤᱭᱟᱜ ᱫᱚ ᱠᱟᱹᱢᱤ ᱠᱟᱱ ᱛᱟᱭᱟ᱾ ᱪᱮᱫ ᱫᱤᱯᱚᱠ, ᱦᱤᱡᱩᱜ ᱢᱮ, ᱱᱚᱰᱮ ᱵᱤᱛᱩᱡ ᱢᱮ᱾ ᱦᱚᱲ ᱛᱮᱞᱟᱝ ᱤᱭᱟᱹ ᱥᱟᱯᱷᱟᱭᱮᱫ ᱢᱟ, ᱜᱟᱡᱟᱲ ᱠᱟᱱᱟᱢ ᱥᱮ, ᱜᱟᱡᱟᱲ ᱱᱟᱹᱛᱷᱩ ᱠᱟᱱᱟᱢ᱾ ᱦᱤᱡᱩᱜ ᱢᱮ, ᱞᱟᱛᱟᱨ ᱥᱮᱧ ᱥᱟᱯᱷᱟ ᱞᱮᱛᱟᱢ ᱜᱮ᱾ ᱩᱱᱤ ᱟᱯᱷᱨᱤᱠᱟ ᱨᱮᱱ ᱩᱱᱤ ᱮᱱᱟᱠᱚᱱᱰᱟ ᱵᱤᱧ ᱟᱹᱲᱤᱥ ᱜᱮ, ᱟᱹᱲᱤᱥ ᱜᱮ ᱛᱷᱮᱨᱮᱝ ᱛᱷᱮᱯᱮᱝ ᱢᱮᱱᱟᱭ, ᱱᱩᱭ ᱦᱮᱡ ᱞᱮᱢᱮ ᱱᱚᱰᱮ, ᱱᱩᱭ ᱥᱟᱯᱷᱟ ᱞᱮᱢ ᱜᱮ᱾ ᱟᱫᱚ ᱠᱟᱛᱷᱟ ᱦᱩᱭᱩᱜ ᱠᱟᱱᱟ ᱡᱮ ᱟᱢ ᱡᱮ ᱱᱚᱜᱼᱚᱭ ᱵᱷᱤᱰᱤᱭᱳ ᱨᱮ ᱱᱚᱝᱠᱟᱢ ᱨᱚᱲᱮᱫ ᱠᱟᱱ, ᱟᱢ ᱫᱚ ᱠᱤ ᱤᱧᱟᱹᱜ ᱮᱱᱟᱠᱚᱱᱰᱟ ᱠᱟᱱᱟ ᱥᱮ ᱡᱟᱢᱲᱩ ᱠᱟᱱᱟᱭ? ᱠᱤ ᱧᱮᱞ ᱟᱠᱟᱫᱟᱢ ᱟᱢ? ᱦᱚᱭᱚ ᱥᱟᱯᱷᱟ, ᱦᱚᱭᱚ ᱥᱟᱯᱷᱟ, ᱯᱟᱥᱮᱡ ᱠᱞᱤᱱ ᱜᱮᱛᱤᱧ᱾ ᱠᱩᱝᱠᱤ ᱠᱟᱱᱟᱭ, ᱤᱱᱟᱹᱜ ᱜᱟᱱ ᱵᱩᱫᱽᱫᱷᱤ ᱵᱟᱹᱱᱩᱜ ᱛᱟᱢᱟ ᱡᱮ ᱥᱳᱥᱟᱞ ᱢᱤᱰᱤᱭᱟ ᱨᱮ ᱦᱮᱡ ᱠᱟᱛᱮ ᱚᱠᱟ ᱞᱮᱠᱟᱱ ᱠᱟᱛᱷᱟ ᱤᱧ ᱨᱚᱲᱟ, ᱚᱠᱟ ᱞᱮᱠᱟ ᱤᱧ ᱪᱟᱞᱟᱜᱼᱟ, ᱚᱠᱟ ᱞᱮᱠᱟᱧ ᱵᱮᱵᱚᱦᱟᱨᱟ᱾ ᱢᱤᱫ ᱦᱚᱲᱟᱜ ᱵᱮᱵᱚᱦᱟᱨ, ᱢᱤᱫ ᱦᱚᱲᱟᱜ ᱟᱪᱟᱨ ᱵᱤᱪᱟᱹᱨ ᱜᱮ ᱩᱱᱤᱭᱟᱜ ᱩᱯᱨᱩᱢ ᱠᱟᱱᱟ᱾ ᱵᱟᱲᱟᱭ, ᱟᱢᱟᱜ ᱱᱚᱝᱠᱟ ᱵᱷᱤᱰᱤᱭᱳ ᱧᱮᱞᱛᱮ ᱱᱚᱝᱠᱟᱱ ᱟᱹᱰᱤ ᱜᱟᱱ ᱦᱚᱲ ᱠᱚ ᱢᱳᱴᱤᱵᱷᱮᱥᱚᱱᱚᱜᱼᱟ, ᱟᱹᱰᱤ ᱜᱟᱱ ᱠᱩᱲᱤ ᱠᱚ ᱟᱨᱦᱚᱸ ᱠᱚ ᱫᱚᱱ ᱦᱤᱡᱩᱜᱼᱟ, ᱟᱨᱦᱚᱸ ᱩᱱᱠᱩ ᱚᱱᱠᱟ ᱵᱷᱤᱰᱤᱭᱳ ᱠᱚ ᱛᱮᱭᱟᱨᱟ, ᱟᱨ ᱩᱱᱠᱩ ᱠᱩᱲᱤ ᱦᱚᱸ ᱚᱱᱟ ᱞᱟᱭᱤᱱ ᱨᱮᱢ ᱟᱹᱜᱩ ᱠᱮᱫ ᱠᱚᱣᱟ ᱟᱢ ᱜᱮ, ᱟᱨ ᱩᱱᱠᱩ ᱵᱟᱹᱲᱤᱡᱚᱜ ᱨᱮᱱᱟᱜ ᱠᱟᱨᱚᱱ ᱦᱚᱸ ᱟᱢ ᱜᱮᱢ ᱦᱩᱭᱩᱜᱼᱟ᱾ ᱪᱷᱟᱹᱯᱨᱤ ᱵᱷᱤᱰᱤᱭᱳ ᱞᱟᱦᱟᱛᱮ ᱵᱚᱱ ᱧᱮᱞᱮᱫ ᱛᱟᱦᱮᱱᱟ, ᱥᱳᱥᱟᱞ ᱢᱤᱰᱤᱭᱟ ᱨᱮ ᱠᱷᱩᱵ ᱠᱚᱢ ᱦᱤᱡᱩᱜ ᱠᱟᱱ ᱛᱟᱦᱮᱱᱟ, ᱠᱷᱩᱵ ᱠᱚᱢ ᱠᱚᱲᱟ ᱠᱩᱲᱤ ᱠᱚ ᱪᱷᱟᱹᱯᱨᱤ ᱜᱤᱨᱤᱭᱮᱫ ᱛᱟᱦᱮᱱᱟ᱾ ᱢᱤᱫ ᱡᱚᱠᱷᱟᱡ ᱱᱤᱝᱠᱟ ᱛᱟᱦᱮᱸ ᱠᱟᱱᱟ, ᱡᱟᱦᱟᱸᱭ ᱠᱩᱲᱤ ᱡᱩᱫᱤᱢ ᱢᱮᱛᱟᱭᱟ ᱪᱷᱟᱹᱯᱲᱤ ᱠᱩᱲᱤ, ᱟᱨᱮ ᱵᱟᱵᱟ ᱨᱟᱸᱜᱟᱜ ᱠᱟᱱ ᱛᱟᱦᱮᱱᱟᱭ᱾ ᱡᱟᱦᱟᱸᱭ ᱠᱚᱲᱟᱢ ᱢᱮᱛᱟᱭᱟ ᱪᱷᱟᱯᱲᱟ ᱥᱮ ᱪᱷᱟᱹᱯᱨᱤ, ᱟᱨᱮ ᱨᱟᱸᱜᱟᱜᱼᱟ᱾ ᱱᱤᱛ ᱢᱟ ᱱᱤᱡᱮᱨ ᱛᱮ ᱟᱠᱚ ᱛᱮᱠᱚ ᱢᱮᱱᱮᱫ ᱠᱚᱣᱟ ᱡᱮ ᱤᱧ ᱫᱚᱧ ᱪᱷᱟᱹᱯᱨᱤ ᱠᱟᱱᱟ, ᱪᱷᱟᱹᱯᱨᱤ, ᱵᱷᱚᱫᱨᱚ ᱪᱷᱟᱹᱯᱨᱤ ᱠᱩᱲᱤ᱾ ᱟᱨᱮ ᱵᱟᱵᱟ, ᱛᱟᱦᱞᱮ ᱪᱮᱫ ᱞᱮᱠᱟ ᱡᱩᱜᱽ ᱵᱮᱱᱟᱣ ᱮᱱᱟ? ᱟᱢᱟᱜ ᱩᱯᱨᱩᱢ, ᱟᱢᱟᱜ ᱩᱨᱩᱢ ᱵᱟᱹᱲᱛᱤ ᱠᱷᱟᱹᱛᱤᱨ ᱛᱮ ᱟᱢ ᱢᱚᱡᱽ ᱰᱟᱦᱟᱨ ᱟᱯᱱᱟᱨ ᱢᱮ᱾ ᱮᱱᱠᱷᱟᱱ ᱵᱷᱤᱰᱤᱭᱳ ᱫᱚ ᱟᱞᱚᱢ ᱵᱮᱱᱟᱣᱟ᱾ ᱦᱚᱲ ᱛᱟᱞᱟᱨᱮ ᱥᱳᱥᱟᱭᱴᱤᱢ ᱵᱟᱹᱲᱤᱡᱮᱫ ᱠᱟᱱᱟ, ᱯᱩᱨᱟᱹ ᱥᱳᱥᱟᱭᱴᱤᱢ ᱵᱟᱹᱲᱤᱡᱮᱫ ᱠᱟᱱᱟ᱾ ᱵᱟᱠ ᱥᱟᱫᱷᱤᱱᱚᱛᱟ ᱦᱚᱲᱟᱜ ᱛᱟᱦᱮᱱᱟ, ᱵᱟᱠ ᱥᱟᱫᱷᱤᱱᱚᱛᱟ ᱠᱷᱟᱹᱛᱤᱨ ᱛᱮ ᱟᱵᱚ ᱜᱚᱱᱚᱛᱟᱱᱛᱨᱤᱠ ᱫᱤᱥᱚᱢ ᱨᱮ ᱢᱮᱱᱟᱜ ᱵᱚᱱᱟ, ᱵᱟᱠ ᱥᱟᱫᱷᱤᱱᱚᱛᱟ ᱢᱮᱱᱟᱜ ᱛᱟᱵᱚᱱᱟ᱾ ᱠᱤᱱᱛᱩ ᱤᱱᱟᱹᱜ ᱫᱷᱟᱹᱵᱤᱡ ᱫᱚ ᱵᱟᱹᱱᱩᱜ ᱛᱟᱢᱟ ᱡᱮ ᱡᱟᱦᱟᱸᱭ ᱢᱤᱫ ᱦᱚᱲ ᱱᱚᱝᱠᱟ ᱞᱮᱝᱜᱩᱭᱮᱡᱽ ᱛᱮᱢ ᱮᱜᱮᱨ ᱫᱟᱲᱮᱭᱟᱜᱼᱟ᱾ ᱤᱧ ᱤᱧᱟᱹᱜ ᱵᱷᱤᱰᱤᱭᱳ ᱨᱮ ᱵᱟᱝ ᱫᱚ ᱵᱟᱹᱲᱤᱡ ᱤᱧ ᱢᱮᱛᱟᱢ ᱠᱟᱱ, ᱵᱟᱝ ᱫᱚᱧ ᱮᱜᱮᱨᱮᱫ ᱢᱮ, ᱚᱱᱠᱟᱱ ᱠᱚ ᱞᱮᱝᱜᱩᱭᱮᱡᱽ ᱛᱟᱢ ᱵᱷᱤᱰᱤᱭᱳᱢ ᱛᱮᱭᱟᱨ ᱫᱟ, ᱤᱧᱮᱢ ᱢᱤᱛᱟᱹᱧ ᱠᱟᱱᱟ᱾ ᱤᱧ ᱟᱢ ᱪᱮᱛᱟᱱ ᱨᱮ ᱛᱤᱱᱟᱹᱜ ᱜᱟᱱ ᱮᱠᱥᱮᱱ ᱤᱧ ᱦᱟᱛᱟᱣ ᱫᱟᱲᱮᱭᱟᱜᱼᱟ? ᱟᱨᱮ, ᱱᱚᱣᱟ ᱠᱚᱫᱚ ᱜᱩᱱᱟᱹᱱᱚᱜ ᱦᱩᱭᱩᱜ ᱛᱟᱢᱟ᱾ ᱯᱟᱞᱮᱱ ᱱᱚᱣᱟ ᱠᱚ ᱜᱩᱱᱟᱹᱱ ᱟᱢᱟᱜ ᱢᱚᱱ ᱨᱮ ᱵᱟᱹᱱᱩᱜᱼᱟ᱾ ᱟᱢ ᱦᱚᱲ ᱟᱱᱮᱰᱩᱠᱮᱴᱮᱰ ᱮᱢ ᱞᱟᱹᱭᱮᱫ ᱠᱚᱣᱟ, ᱟᱢ ᱛᱤᱱᱟᱹᱜ ᱜᱟᱱᱮᱢ ᱮᱰᱩᱠᱮᱴᱮᱰᱟ? ᱵᱟᱝᱞᱟ ᱛᱮ ᱢᱤᱫ ᱠᱟᱛᱷᱟ ᱠᱚ ᱢᱮᱱ ᱠᱟᱜᱼᱟ, "কথায় না বড় হয়ে কাজে বড় হও।" ᱛᱚ ᱚᱱᱟ ᱠᱟᱛᱷᱟ ᱛᱮᱫᱚ ᱟᱞᱚ ᱞᱟᱹᱴᱩ ᱦᱩᱭᱩᱜ ᱮᱢ ᱪᱮᱥᱴᱟᱭᱟ, ᱠᱟᱹᱢᱤ ᱛᱮ ᱞᱟᱹᱴᱩᱜ ᱢᱮ᱾ ᱠᱟᱹᱢᱤ ᱚᱱᱠᱟᱱ ᱠᱤᱪᱷᱩ ᱠᱚᱨᱟᱣ ᱢᱮ᱾ ᱱᱚᱜᱼᱚᱭ ᱵᱷᱤᱰᱤᱭᱳ ᱨᱮ ᱦᱮᱡ ᱠᱟᱛᱮ ᱵᱚᱠ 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 ᱮᱢ ᱨᱚᱲ ᱠᱮᱫᱟ, ᱡᱟᱦᱟᱸᱭᱮᱢ ᱮᱜᱮᱨ ᱠᱮᱫ ᱠᱚᱣᱟ, ᱞᱟᱹᱴᱩᱭᱮᱱᱟᱢ, ᱢᱟᱨᱟᱝ ᱦᱚᱲᱮᱢ ᱦᱩᱭᱱᱟ? ᱵᱟᱢ ᱦᱩᱭ ᱞᱮᱱᱟ᱾ ᱟᱢ ᱧᱮᱞᱛᱮ ᱡᱟᱦᱟᱸᱭ ᱠᱚ ᱪᱮᱫ ᱮᱫ ᱠᱟᱱᱟ, ᱩᱱᱠᱩ ᱦᱚᱸ ᱱᱟᱦᱟᱜ ᱵᱷᱤᱰᱤᱭᱳ ᱵᱮᱱᱟᱣ ᱞᱟᱹᱜᱤᱫ ᱠᱚ ᱨᱮᱰᱤᱜ ᱠᱟᱱᱟ, ᱥᱠᱨᱤᱯᱴ ᱠᱚ ᱛᱮᱭᱟᱨᱮᱫ ᱠᱟᱱᱟ ᱡᱮ ᱱᱚᱜᱼᱚᱭ ᱪᱚ ᱯᱟᱜᱽᱞᱤ ᱠᱩᱲᱤ ᱢᱮᱱᱟᱭ, ᱤᱧ ᱦᱚᱸ ᱯᱟᱜᱽᱞᱤ ᱠᱩᱲᱤ 2ᱧ ᱵᱮᱱᱟᱜᱼᱟ, ᱤᱧ ᱦᱚᱸ ᱱᱚᱝᱠᱟ ᱱᱟᱦᱟᱜ ᱵᱷᱤᱰᱤᱭᱳᱧ ᱛᱮᱭᱟᱨᱟ᱾ ᱚᱠᱚᱭ ᱫᱚ ᱟᱨᱦᱚᱸ ᱢᱮᱱᱟ, ᱤᱧ ᱫᱚ ᱯᱟᱜᱽᱞᱤ ᱠᱩᱲᱤ 2.0 ᱵᱟ 2.0ᱧ ᱛᱮᱭᱟᱨᱟ, ᱟᱨᱦᱚᱸ ᱛᱟᱜᱽᱲᱟ, ᱟᱨᱦᱚᱸ ᱛᱟᱜᱽᱲᱟᱧ ᱮᱜᱮᱨ ᱠᱚᱣᱟ᱾ ᱟᱨᱮ, ᱱᱚᱝᱠᱟ ᱢᱟᱱᱚᱥᱤᱠᱚᱛᱟ ᱥᱳᱥᱟᱞ ᱢᱤᱰᱤᱭᱟ ᱨᱮ ᱵᱷᱤᱰᱤᱭᱳ ᱧᱮᱞ ᱧᱮᱞᱛᱮ ᱠᱩᱲᱤ ᱠᱚᱲᱟ ᱠᱚᱣᱟᱜ ᱢᱟᱱᱚᱥᱤᱠᱚᱛᱟ ᱱᱚᱝᱠᱟ ᱛᱮᱭᱟᱨᱚᱜ ᱠᱟᱱᱟ᱾ ᱛᱚ ᱤᱧ ᱱᱚᱣᱟ ᱜᱤᱧ ᱱᱮᱦᱚᱨᱚᱜᱼᱟ ᱟᱢ ᱴᱷᱮᱱ, ᱫᱟᱭᱟ ᱠᱟᱛᱮ ᱱᱤᱝᱠᱟᱱ ᱵᱷᱤᱰᱤᱭᱳ ᱵᱮᱱᱟᱣ ᱵᱚᱱᱫ ᱢᱮ, ᱟᱞᱚᱢ ᱮᱜᱮᱨᱟ᱾ ᱠᱚᱱᱴᱮᱱᱴ ᱱᱚᱝᱠᱟ ᱫᱷᱟᱹᱨᱛᱤ ᱨᱮ ᱟᱭᱢᱟ ᱜᱟᱱ ᱢᱮᱱᱟᱜᱼᱟ᱾ ᱢᱤᱫᱴᱮᱱ ᱠᱩᱲᱤ ᱦᱚᱯᱚᱱ ᱠᱟᱱᱟᱢ, ᱟᱢ ᱨᱮᱱ ᱵᱷᱤᱭᱩᱡᱽ, ᱟᱢ ᱡᱚᱛᱚ ᱥᱮᱫ ᱞᱮᱠᱟᱛᱮᱢ ᱯᱟᱨᱯᱷᱮᱠᱴ ᱜᱮᱭᱟ, ᱟᱢ ᱡᱚᱛᱚ ᱥᱮᱫ ᱞᱮᱠᱟᱛᱮᱢ ᱯᱟᱨᱯᱷᱮᱠᱴ ᱜᱮᱭᱟ, ᱟᱢ ᱡᱚᱛᱚᱣᱟᱜ ᱜᱮᱢ ᱠᱚᱨᱟᱣ ᱫᱟᱲᱮᱭᱟᱜᱼᱟ, ᱟᱢ ᱟᱨᱦᱚᱸᱢ ᱤᱱᱠᱟᱢ ᱫᱟᱲᱮᱭᱟᱜᱼᱟ ᱥᱳᱥᱟᱞ ᱢᱤᱰᱤᱭᱟ ᱠᱷᱚᱱ᱾ ᱠᱤᱱᱛᱩ ᱱᱚᱝᱠᱟ ᱵᱟᱡᱮ ᱨᱚᱲ ᱠᱟᱛᱮ, ᱱᱚᱝᱠᱟ ᱵᱮᱵᱚᱦᱟᱨ ᱠᱟᱛᱮ ᱟᱢ ᱟᱹᱛᱩ ᱴᱚᱞᱟ ᱨᱮᱱ ᱦᱚᱲ, ᱟᱢ ᱚᱲᱟᱜ ᱨᱮ ᱵᱟᱢ ᱦᱮᱡ ᱫᱟᱲᱮᱭᱟᱜᱼᱟ᱾ 2 ᱵᱚᱪᱷᱚᱨ ᱠᱷᱚᱱ ᱚᱲᱟᱜ ᱵᱚᱞᱮ ᱵᱟᱢ ᱦᱮᱡ ᱟᱠᱟᱱᱟ᱾ ᱛᱚ ᱟᱹᱛᱩ ᱴᱚᱞᱟ ᱨᱮ ᱡᱟᱦᱟᱸ ᱠᱩᱞᱦᱤ ᱛᱮ ᱟᱢᱟᱜ ᱚᱲᱟᱜ, ᱚᱱᱟ ᱠᱩᱞᱦᱤ ᱛᱮ ᱵᱟᱢ ᱛᱟᱲᱟᱢ ᱤᱫᱤ ᱫᱟᱲᱮᱭᱟᱜᱼᱟ᱾ ᱪᱷᱤ ᱪᱷᱤ ᱢᱮ ᱢᱮ ᱛᱷᱩ ᱛᱷᱩ ᱢᱟᱠᱩ᱾ ᱟᱵᱚ ᱡᱟᱦᱟᱱ ᱠᱤᱪᱷᱩ ᱜᱮᱵᱚᱱ ᱠᱚᱨᱟᱣᱮᱫ ᱠᱟᱱᱟ ᱦᱚᱲ ᱩᱫᱩᱜ ᱞᱟᱹᱜᱤᱫ ᱜᱮ, ᱦᱚᱲ ᱵᱩᱡᱷᱟᱹᱣ ᱦᱚᱪᱚ ᱞᱟᱹᱜᱤᱫ ᱜᱮ᱾ ᱤᱧ ᱴᱷᱮᱱ ᱛᱮᱦᱮᱧ ᱵᱟᱭᱤᱠ ᱢᱮᱱᱟᱜ, ᱪᱟᱨ ᱪᱟᱠᱟ ᱜᱟᱹᱰᱤ ᱢᱮᱱᱟᱜ, ᱵᱷᱟᱞᱚ ᱚᱲᱟᱜ ᱢᱮᱱᱟᱜ, ᱵᱷᱟᱞᱚ ᱫᱩᱣᱟᱹᱨ ᱢᱮᱱᱟᱜ, ᱤᱧ ᱡᱟᱦᱟᱸ ᱠᱤᱪᱷᱩᱧ ᱠᱚᱨᱟᱣᱮᱫ ᱠᱟᱱᱟ ᱥᱮ, ᱤᱧ ᱱᱚᱨᱢᱟᱞ ᱞᱟᱭᱤᱯᱷ ᱛᱮᱦᱚᱸᱧ ᱛᱟᱦᱮᱸ ᱫᱟᱲᱮᱭᱟᱜᱼᱟ᱾ ᱠᱤᱱᱛᱩ ᱱᱚᱣᱟ ᱠᱚ ᱠᱤᱪᱷᱩ ᱫᱚ ᱤᱧᱟᱹᱜ ᱱᱟᱥᱮᱜᱟᱱ ᱦᱚᱞᱮ ᱦᱚᱸ ᱤᱧᱟᱹᱜ ᱢᱤᱫᱴᱮᱡ ᱪᱟᱦᱤᱫᱟ ᱠᱟᱱᱟ, ᱟᱨ ᱦᱚᱲ ᱩᱫᱩᱜ ᱨᱮᱭᱟᱜ ᱵᱮᱥᱤ ᱠᱟᱨᱚᱱ ᱠᱟᱱᱟ᱾ ᱦᱳᱭ, ᱟᱝᱜᱽᱨᱚᱵ ᱱᱚᱝᱠᱟᱧ ᱦᱚᱨᱚᱜ ᱟᱠᱟᱫᱼᱟ, ᱮ ᱦᱚᱲ ᱡᱟᱹᱱᱤᱡ ᱵᱟᱹᱲᱤᱡ ᱠᱚ ᱧᱮᱞᱮᱧ ᱠᱟᱱᱟ, ᱮ ᱜᱟᱹᱰᱤ ᱱᱤᱝᱠᱟ ᱢᱮᱱᱟᱜ ᱛᱤᱧᱟᱹ, ᱦᱚᱲ ᱡᱟᱹᱱᱤᱡ ᱵᱟᱹᱲᱤᱡ ᱠᱚ ᱧᱮᱞᱮᱧ ᱠᱟᱱᱟ, ᱵᱟᱹᱲᱤᱡ ᱱᱚᱡᱚᱨ ᱛᱮᱠᱚ ᱧᱮᱞᱮᱧ ᱠᱟᱱᱟ᱾ ᱥᱮ ᱦᱚᱲ ᱦᱚᱭᱛᱳ ᱱᱚᱝᱠᱟ ᱠᱚ ᱢᱮᱱᱟ, ᱥᱮ ᱦᱚᱲ ᱦᱟᱱᱠᱟ ᱠᱚ ᱢᱮᱱᱟ, ᱱᱚᱣᱟ ᱵᱚᱱ ᱜᱩᱱᱟᱹᱱᱚᱜ ᱠᱟᱱᱟ᱾ ᱚᱱᱟ ᱠᱷᱟᱹᱛᱤᱨ ᱛᱮ ᱟᱵᱚ ᱵᱮᱥᱴ ᱠᱷᱚᱱ ᱵᱮᱥᱴ ᱞᱟᱭᱤᱯᱷ ᱠᱷᱟᱸᱰᱟᱣ ᱨᱮᱭᱟᱜ ᱵᱚᱱ ᱠᱩᱨᱩᱢᱩᱴᱩᱭᱮᱫ ᱠᱟᱱᱟ, ᱵᱷᱟᱞᱚ ᱪᱤᱱᱛᱟᱹ ᱵᱷᱟᱵᱽᱱᱟ ᱵᱚᱱ ᱟᱹᱜᱩᱭᱮᱫ ᱠᱟᱱᱟ ᱟᱵᱚ ᱢᱚᱫᱽᱫᱷᱮ ᱨᱮ᱾ ᱟᱢ ᱮᱢᱚᱱᱮᱢ ᱵᱮᱵᱚᱦᱟᱨᱮᱫ ᱠᱟᱱᱟ, ᱮᱢᱚᱱᱮᱢ ᱨᱚᱲᱮᱫ ᱠᱟᱱᱟ ᱡᱮ ᱟᱢ ᱛᱟᱭᱚᱢ ᱫᱤᱱ ᱨᱮ ᱟᱢ ᱟᱹᱛᱩ ᱴᱚᱞᱟ ᱠᱩᱞᱦᱤ ᱛᱮ ᱵᱟᱢ ᱵᱚᱞᱚ ᱫᱟᱲᱮᱭᱟᱜᱼᱟ, 2 ᱵᱚᱪᱷᱚᱨ ᱠᱷᱚᱱ ᱵᱟᱢ ᱦᱮᱡ ᱫᱟᱲᱮᱭᱟᱜ ᱠᱟᱱᱟ, ᱥᱮ ᱟᱨᱦᱚᱸ ᱱᱚᱝᱠᱟ 20 ᱵᱚᱪᱷᱚᱨ ᱵᱚᱱᱫᱚᱜ ᱛᱟᱢᱟ ᱚᱲᱟᱜ ᱟᱹᱛᱩ ᱦᱤᱡᱩᱜ᱾ ᱱᱚᱣᱟᱜᱤᱧ ᱱᱮᱦᱚᱨᱤᱧ ᱫᱚᱦᱚᱭᱮᱫᱟ ᱟᱢ ᱴᱷᱮᱱ, ᱱᱚᱝᱠᱟᱱ ᱵᱷᱤᱰᱤᱭᱳ ᱵᱮᱱᱟᱣ ᱵᱚᱱᱫ ᱢᱮ᱾ ᱤᱧ ᱫᱚ ᱵᱟᱹᱧ ᱨᱳᱥᱴ ᱢᱮᱭᱟ, ᱵᱟᱹᱧ ᱮᱜᱮᱨ ᱢᱮᱭᱟ, ᱟᱢᱟᱜ ᱯᱟᱨᱥᱚᱱᱟᱞ ᱞᱟᱭᱤᱯᱷ ᱱᱤᱭᱮ ᱡᱟᱦᱟᱸ ᱞᱮᱠᱟᱛᱮ ᱵᱟᱹᱧ ᱨᱚᱲᱟ, ᱟᱢᱟᱜ ᱵᱟᱨᱮᱛᱮ ᱪᱮᱫ ᱤᱧ ᱵᱟᱲᱟᱭ ᱵᱟᱹᱧ ᱵᱟᱲᱟᱭ, ᱞᱳᱠᱟᱞ ᱦᱚᱲ ᱠᱟᱹᱱᱟᱹᱧ, ᱵᱟᱲᱟᱭ ᱜᱮᱭᱟ ᱢᱚᱡᱽ ᱛᱮ, ᱟᱢᱟᱜ ᱵᱟᱨᱮᱛᱮ ᱡᱚᱛᱚ ᱜᱤᱧ ᱵᱟᱲᱟᱭᱟ᱾ ᱤᱧ ᱤᱱᱟᱹᱜ ᱠᱷᱩᱞᱮ ᱵᱷᱟᱵᱮ ᱫᱚ ᱡᱚᱛᱚ ᱜᱮ ᱢᱟᱱᱮ ᱫᱚ ᱵᱟᱹᱧ ᱢᱮᱱᱫᱟ᱾ ᱟᱢ ᱢᱤᱫᱴᱮᱱ ᱠᱩᱲᱤ ᱦᱚᱯᱚᱱ ᱠᱟᱱᱟᱢ, ᱛᱤᱨᱞᱟᱹ ᱦᱚᱯᱚᱱ ᱠᱟᱱᱟᱢ, ᱟᱢᱟᱜ ᱞᱟᱭᱤᱯᱷ ᱢᱮᱱᱟᱜᱼᱟ, ᱟᱹᱰᱤ ᱢᱟᱨᱟᱝ ᱞᱟᱭᱤᱯᱷ ᱢᱮᱱᱟᱜ ᱛᱟᱢᱟ, ᱟᱢ ᱱᱚᱣᱟ ᱠᱷᱟᱸᱰᱟᱣ ᱦᱩᱭᱩᱜ ᱛᱟᱢᱟ᱾ ᱟᱢᱟᱜ ᱯᱷᱮᱢᱤᱞᱤ ᱨᱮᱱ ᱟᱨᱦᱚᱸ ᱦᱚᱲ ᱠᱚ ᱢᱮᱱᱟᱜ ᱠᱚᱣᱟ, ᱩᱱᱠᱩ ᱦᱚᱸ ᱵᱮᱥ ᱛᱮ ᱱᱟᱯᱟᱭ ᱛᱮ ᱫᱚᱦᱚ ᱨᱮᱱᱟᱜ ᱫᱟᱭᱤᱛᱛᱚ ᱟᱢ ᱦᱟᱛᱟᱣ ᱠᱟᱜᱼᱟ᱾ ᱟᱹᱰᱤ ᱱᱟᱯᱟᱭ ᱠᱟᱛᱷᱟ᱾ ᱟᱢ ᱠᱟᱹᱢᱟᱹᱭᱮᱫ ᱠᱟᱱᱟᱢ, ᱠᱷᱚᱨᱪᱟᱭᱮᱫ ᱠᱟᱱᱟᱢ, ᱤᱱᱟᱹᱜ ᱤᱱᱟᱹᱜ ᱴᱟᱠᱟ ᱟᱢ ᱠᱟᱹᱢᱟᱹᱭᱮᱫ ᱠᱟᱱᱟᱢ, ᱟᱭᱢᱟ ᱟᱭᱢᱟ ᱴᱟᱠᱟ ᱠᱷᱚᱨᱪᱟᱭᱮᱫ ᱠᱟᱱᱟᱢ, ᱢᱟᱱᱛᱷᱞᱤ 50-60 ᱦᱟᱡᱟᱨ ᱴᱟᱠᱟ᱾ ᱟᱢᱟᱜ ᱯᱟᱨᱥᱚᱱᱟᱞ ᱚᱲᱟᱜ ᱨᱮᱱᱟᱜ ᱵᱷᱟᱲᱟ 10-15 ᱦᱟᱡᱟᱨ ᱴᱟᱠᱟ᱾ ᱟᱞᱮ ᱫᱚ ᱚᱱᱠᱟ ᱫᱚ ᱵᱟᱞᱮ ᱫᱟᱲᱮᱭᱟᱜᱼᱟ᱾ ᱟᱢ ᱞᱮᱠᱟ ᱚᱱᱠᱟ ᱨᱮᱦᱮᱱ ᱵᱷᱮᱥ ᱦᱚᱸ ᱵᱟᱞᱮ ᱫᱟᱲᱮᱭᱟᱜᱼᱟ, ᱟᱢ ᱞᱮᱠᱟᱱ ᱠᱟᱛᱷᱟ ᱨᱚᱲ ᱦᱚᱸ ᱟᱞᱮ ᱫᱚ ᱵᱟᱞᱮ ᱫᱟᱲᱮᱭᱟᱜᱼᱟ᱾ ᱤᱧ ᱫᱚ ᱱᱚᱣᱟ ᱜᱤᱧ ᱱᱮᱦᱚᱨᱚᱜ ᱠᱟᱱᱟ, ᱟᱨ ᱫᱤᱥᱚᱢ ᱦᱚᱲ ᱦᱚᱸ ᱱᱚᱣᱟ ᱜᱮᱠᱚ ᱱᱮᱦᱚᱨᱚᱜ ᱠᱟᱱᱟ ᱟᱢ ᱴᱷᱮᱱ, ᱡᱮ ᱟᱢ ᱱᱚᱝᱠᱟᱱ ᱵᱷᱤᱰᱤᱭᱳ ᱵᱮᱱᱟᱣ ᱵᱚᱱᱫ ᱢᱮ, ᱟᱢ ᱱᱚᱝᱠᱟᱱ ᱮᱜᱮᱨ ᱨᱚᱲ ᱵᱚᱱᱫ ᱢᱮ᱾ ᱡᱟᱦᱟᱸᱧ ᱢᱮᱱ ᱠᱟᱜ ᱞᱟᱦᱟ ᱨᱮ, ᱜᱚᱱᱚᱛᱚᱱᱛᱨᱚ ᱚᱫᱷᱤᱠᱟᱨ ᱢᱮᱱᱟᱜ ᱛᱟᱵᱚᱱᱟ, ᱵᱟᱠ ᱥᱟᱫᱷᱤᱱᱚᱛᱟ ᱢᱮᱱᱟᱜ ᱛᱟᱵᱚᱱᱟ, ᱛᱚ ᱤᱱᱟᱹᱜ ᱫᱷᱟᱹᱵᱤᱡ ᱫᱚ ᱵᱟᱹᱱᱩᱜ ᱛᱟᱵᱚᱱᱟ᱾ ᱟᱢ ᱦᱚᱲᱮᱢ FIR ᱠᱚ ᱠᱟᱱᱟ, ᱟᱢ ᱞᱮ FIR ᱫᱟᱲᱮᱭᱟᱢᱟ᱾ ᱟᱢ ᱤᱱᱟᱹᱜ ᱜᱟᱱ ᱫᱷᱟᱹᱵᱤᱡ ᱥᱳᱥᱟᱞ ᱢᱤᱰᱤᱭᱟ ᱨᱮ ᱪᱮᱫᱟᱜ ᱮᱢ ᱨᱚᱲᱟ? ᱟᱢᱟᱜ ᱨᱚᱲ ᱥᱟᱱᱟᱭᱮᱫ ᱢᱮᱭᱟ, ᱟᱢ ᱚᱯᱷᱞᱟᱭᱤᱱ, ᱟᱢ ᱚᱲᱟᱜ ᱨᱮᱱ ᱟᱰᱮ ᱯᱟᱥᱮ ᱨᱮᱱ ᱦᱚᱲ, ᱟᱢ ᱵᱚᱱᱫᱷᱩ ᱵᱟᱱᱫᱷᱚᱵ ᱥᱚᱸᱜᱮ ᱱᱚᱝᱠᱟᱢ ᱜᱟᱞᱢᱟᱨᱟᱣ ᱫᱟᱲᱮᱭᱟᱜᱼᱟ, ᱠᱤᱱᱛᱩ ᱥᱳᱥᱟᱞ ᱢᱤᱰᱤᱭᱟ ᱨᱮ ᱟᱢ ᱱᱚᱝᱠᱟ ᱵᱟᱢ ᱨᱚᱲ ᱫᱟᱲᱮᱭᱟᱜᱼᱟ, ᱵᱟᱢ ᱫᱟᱲᱮᱭᱟᱜᱼᱟ ᱠᱟᱛᱷᱟ ᱨᱚᱲ᱾ ᱛᱚ ᱪᱚᱞᱚ, ᱛᱮᱦᱮᱧᱟᱜ ᱵᱷᱤᱰᱤᱭᱳ ᱟᱨ ᱵᱟᱹᱲᱛᱤ ᱵᱟᱝ ᱢᱮᱱ ᱠᱟᱛᱮ, ᱟᱹᱰᱤ ᱞᱚᱢᱵᱟᱭᱮᱱᱟ ᱯᱟᱥᱮᱡ ᱛᱮᱦᱮᱧᱟᱜ ᱵᱷᱤᱰᱤᱭᱳ᱾ ᱟᱨ ᱵᱟᱲᱟᱭ ᱜᱮ ᱛᱟᱵᱚᱱᱟᱯᱮ, ᱤᱧᱟᱹᱜ ᱵᱷᱤᱰᱤᱭᱳ ᱫᱚ ᱱᱚᱝᱠᱟᱱ ᱜᱮ ᱛᱟᱦᱮᱱᱟ᱾ ᱛᱚ ᱪᱚᱞᱚ, ᱡᱩᱫᱤ ᱵᱮᱥ ᱵᱟᱹᱲᱤᱡ ᱵᱷᱩᱞ ᱡᱟᱦᱟᱱᱟᱜ ᱡᱩᱫᱤᱧ ᱢᱮᱱ ᱠᱟᱜ ᱠᱷᱟᱡ, ᱤᱠᱟᱹᱧ ᱠᱷᱚᱡᱚᱜ ᱠᱟᱱᱟ ᱵᱷᱤᱰᱤᱭᱳ ᱢᱩᱪᱟᱹᱫ ᱨᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱮᱱᱠᱷᱟᱱ ᱡᱚᱦᱟᱨ᱾